ᱟᱞᱮᱭᱟᱜ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧᱟᱜ ᱨᱮᱥᱤᱯᱤ ᱦᱟᱹᱠᱩ ᱩᱛᱩ᱾ ᱦᱟᱹᱠᱩ ᱢᱟ ᱡᱷᱚᱛᱚ ᱦᱚᱲᱟᱜ ᱚᱲᱟᱜ ᱨᱮᱜᱮ ᱤᱥᱤᱱᱚᱜ ᱜᱮᱭᱟ, ᱢᱮᱱᱠᱷᱟᱱ ᱢᱟᱨᱟᱝ ᱢᱟᱨᱟᱝ ᱨᱮᱥᱴᱩᱨᱮᱱᱴ ᱟᱨ ᱦᱳᱴᱮᱞ ᱠᱚᱨᱮ ᱪᱮᱫ ᱞᱮᱠᱟ ᱦᱟᱹᱠᱩ ᱠᱚ ᱩᱛᱩ ᱠᱚᱜᱮᱭᱟ, ᱚᱱᱟ ᱥᱴᱟᱭᱤᱞ ᱜᱮ ᱛᱮᱦᱮᱧᱮ ᱪᱮᱫ ᱟᱵᱚᱱᱟᱭ ᱥᱩᱢᱤᱛᱨᱟ ᱦᱮᱢᱵᱨᱚᱢ᱾ ᱫᱮᱞᱟ ᱛᱚᱵᱮ ᱵᱚᱱ ᱧᱮᱞ ᱞᱮᱜᱮ᱾ ᱦᱟᱹᱠᱩ ᱪᱷᱟᱲᱟ ᱢᱟ ᱦᱟᱹᱠᱩ ᱩᱛᱩ ᱵᱟᱝ ᱦᱩᱭᱩᱜᱼᱟ᱾ ᱛᱚ ᱱᱚᱰᱮ ᱦᱟᱛᱟᱣ ᱦᱩᱭ ᱠᱟᱱᱟ ᱦᱟᱹᱠᱩ, ᱱᱚᱝᱠᱟ ᱯᱤᱥ ᱯᱤᱥ ᱜᱮᱫ ᱠᱟᱛᱮ ᱥᱟᱥᱟᱝ ᱟᱨ ᱵᱩᱞᱩᱝ ᱢᱟᱠᱷᱟᱣ ᱠᱟᱛᱮ ᱫᱚᱦᱚ ᱦᱩᱭ ᱠᱟᱱᱟ᱾ ᱟᱨ ᱞᱟᱜᱟᱜ ᱠᱟᱱᱟ ᱯᱮᱸᱭᱟᱡᱽ, ᱵᱮᱨᱮᱞ ᱢᱟᱹᱨᱤᱪ ᱟᱨ ᱠᱟᱞᱳ ᱡᱤᱨᱟ ᱟᱨ ᱨᱚᱦᱚᱲ ᱢᱟᱹᱨᱤᱪ, ᱴᱚᱢᱟᱴᱳ ᱯᱤᱭᱩᱨᱤ, ᱴᱚᱢᱟᱴᱳ ᱨᱤᱫ ᱜᱩᱸᱰᱟᱹ ᱦᱩᱭ ᱠᱟᱱᱟ, ᱟᱨ ᱱᱚᱰᱮ ᱯᱮᱸᱭᱟᱡᱽ ᱜᱩᱸᱰᱟᱹ ᱦᱩᱭ ᱠᱟᱱᱟ, ᱛᱟᱨᱯᱚᱨ ᱟᱫᱟ ᱨᱚᱥᱩᱱ ᱜᱩᱸᱰᱟᱹ ᱠᱟᱛᱮ ᱫᱚᱦᱚ ᱦᱩᱭ ᱠᱟᱱᱟ᱾ ᱟᱨ ᱞᱟᱜᱟᱜ ᱠᱟᱱᱟ ᱢᱚᱥᱞᱟ ᱠᱚ, ᱱᱚᱰᱮ ᱢᱮᱱᱟᱜᱼᱟ ᱡᱤᱨᱟᱹ, ᱫᱷᱩᱱᱤᱭᱟᱹ, ᱥᱟᱥᱟᱝ, ᱢᱟᱹᱨᱤᱪ ᱜᱩᱸᱰᱟᱹ, ᱜᱚᱨᱚᱢ ᱢᱚᱥᱞᱟ ᱟᱨ ᱵᱩᱞᱩᱝ᱾ ᱛᱚ ᱦᱟᱹᱠᱩ ᱩᱛᱩ ᱢᱟᱲᱟᱝ ᱨᱮ ᱦᱟᱹᱠᱩ ᱵᱷᱟᱡᱟ ᱵᱚᱱ ᱪᱮᱫ ᱞᱮᱜᱮ, ᱪᱮᱫ ᱞᱮᱠᱟ ᱦᱟᱹᱠᱩ ᱠᱚ ᱵᱷᱟᱡᱟ ᱠᱚᱜᱮᱭᱟ᱾ ᱠᱚᱲᱦᱟ ᱨᱮ ᱥᱩᱱᱩᱢ ᱫᱩᱞ ᱦᱩᱭᱱᱟ᱾ ᱮᱵᱟᱨ ᱥᱩᱱᱩᱢ ᱵᱮᱥ ᱴᱷᱤᱠ ᱞᱚᱞᱚ ᱞᱮᱱᱠᱷᱟᱱ ᱦᱟᱹᱠᱩ ᱠᱷᱟᱸᱡᱚ ᱦᱩᱭᱩᱜᱼᱟ᱾ ᱵᱮᱨᱮᱞ ᱥᱩᱱᱩᱢ ᱨᱮ ᱦᱟᱹᱠᱩ ᱠᱷᱟᱸᱡᱚ ᱞᱮᱠᱚ ᱠᱷᱟᱱ ᱦᱟᱹᱠᱩ ᱠᱚ ᱜᱮᱡᱮᱨᱚᱜᱼᱟ, ᱚᱱᱟᱛᱮ ᱥᱩᱱᱩᱢ ᱵᱮᱥ ᱴᱷᱤᱠ ᱞᱚᱞᱚ ᱦᱚᱪᱚ ᱦᱩᱭᱩᱜᱼᱟ᱾ ᱦᱟᱹᱠᱩ ᱠᱷᱟᱸᱡᱚ ᱯᱚᱨ ᱞᱟᱛᱟᱨ ᱯᱟᱦᱴᱟ ᱵᱮᱥ ᱴᱷᱤᱠ ᱤᱥᱤᱱ ᱞᱮᱱᱠᱷᱟᱱ ᱛᱟᱨᱯᱚᱨᱮᱭᱮᱱᱟ ᱜᱮ ᱦᱟᱹᱠᱩ ᱩᱞᱴᱟᱹᱣ ᱦᱩᱭᱩᱜᱼᱟ᱾ ᱚᱱᱟ ᱢᱟᱲᱟᱝ ᱨᱮ ᱞᱚᱜᱚᱱ ᱞᱚᱜᱚᱱ ᱩᱞᱴᱟᱹᱣ ᱞᱮᱠᱚ ᱠᱷᱟᱱ ᱦᱟᱹᱠᱩ ᱠᱚ ᱜᱮᱡᱮᱨᱚᱜᱼᱟ᱾ ᱡᱩᱫᱤ ᱵᱟᱢ ᱵᱩᱡᱷᱟᱹᱣ ᱧᱟᱢ ᱠᱷᱟᱱ ᱡᱮ ᱦᱟᱹᱠᱩ ᱨᱮᱱᱟᱜ ᱞᱟᱛᱟᱨ ᱯᱟᱦᱴᱟ ᱤᱥᱤᱱ ᱟᱠᱟᱱᱟ ᱥᱮ ᱵᱟᱝ, ᱛᱚ ᱛᱟᱦᱞᱮ ᱧᱮᱞᱟᱢ ᱡᱮ ᱦᱟᱹᱠᱩ ᱨᱮᱱᱟᱜ ᱥᱟᱭᱤᱡᱽ ᱠᱟᱹᱴᱤᱡ ᱦᱚᱯᱚᱱ ᱧᱚᱜᱚᱜᱼᱟ ᱟᱨ ᱫᱷᱟᱨᱮ ᱫᱷᱟᱨᱮ ᱨᱮᱱᱟᱜ ᱡᱟᱦᱟᱸ ᱪᱟᱢᱲᱟ ᱠᱚ ᱢᱮᱱᱟᱜᱼᱟ, ᱚᱱᱟ ᱜᱩᱸᱡᱽᱲᱟᱹᱜ ᱛᱟᱠᱚᱣᱟ ᱟᱨ ᱚᱱᱟ ᱠᱟᱹᱴᱤᱡ ᱟᱨᱟᱜ ᱟᱨᱟᱜ ᱨᱚᱝ ᱧᱮᱞᱚᱜᱼᱟ᱾ ᱛᱚ ᱵᱩᱡᱷᱟᱹᱣ ᱢᱮ ᱡᱮ ᱦᱟᱹᱠᱩ ᱨᱮᱱᱟᱜ ᱞᱟᱛᱟᱨ ᱯᱟᱦᱴᱟ ᱤᱥᱤᱱ ᱟᱠᱟᱱᱟ᱾ ᱱᱚᱜᱼᱚ ᱱᱚᱝᱠᱟ ᱟᱨᱟᱜ ᱨᱚᱝ ᱧᱮᱞ ᱞᱮᱱᱠᱷᱟᱱ ᱜᱮ ᱢᱚᱱᱮ ᱢᱮ ᱞᱟᱛᱟᱨ ᱯᱟᱦᱴᱟ ᱤᱥᱤᱱ ᱟᱠᱟᱱᱟ᱾ ᱛᱚ ᱩᱞᱴᱟᱹᱣ ᱠᱚᱣᱟᱢ, ᱩᱞᱴᱟᱹᱣ ᱠᱟᱛᱮ ᱟᱨ ᱢᱤᱫ ᱯᱟᱦᱴᱟ ᱚᱱᱟ ᱤᱥᱤᱱ ᱦᱚᱪᱚᱭ ᱢᱮ, ᱤᱱᱟᱹ ᱠᱷᱟᱱ ᱜᱮ ᱟᱢᱟᱜ ᱦᱟᱹᱠᱩ ᱵᱷᱟᱡᱟ ᱦᱩᱭᱮᱱ ᱛᱟᱢᱟ᱾ ᱦᱟᱹᱠᱩ ᱵᱷᱟᱡᱟ ᱵᱮᱥ ᱴᱷᱤᱠ ᱵᱟᱢ ᱜᱟᱱ ᱞᱮᱠᱷᱟᱱ ᱦᱟᱹᱠᱩ ᱩᱛᱩ ᱦᱚᱸ ᱵᱮᱥ ᱴᱷᱤᱠ ᱵᱟᱝ ᱥᱤᱵᱤᱞᱚᱜ ᱛᱟᱢᱟ᱾ ᱛᱚ ᱦᱟᱹᱠᱩ ᱩᱛᱩ ᱪᱮᱫ ᱢᱟᱲᱟᱝ ᱨᱮ ᱥᱚᱵ ᱛᱷᱮᱠᱮ ᱞᱟᱹᱠᱛᱤᱭᱟᱱ ᱦᱩᱭᱩᱜ ᱠᱟᱱᱟ ᱦᱟᱹᱠᱩ ᱵᱷᱟᱡᱟ ᱪᱮᱫ᱾ ᱦᱟᱹᱠᱩ ᱵᱷᱟᱡᱟ ᱦᱩᱭᱱᱟ, ᱱᱤᱛᱚᱜ ᱡᱟᱦᱟᱸ ᱥᱩᱱᱩᱢ ᱵᱟᱹᱲᱛᱤ ᱠᱟᱱᱟ ᱚᱱᱟ ᱵᱟᱹᱲᱛᱤ ᱥᱩᱱᱩᱢ ᱨᱮᱜᱮ ᱦᱟᱹᱠᱩ ᱩᱛᱩ ᱦᱩᱭᱩᱜᱼᱟ᱾ ᱦᱟᱹᱠᱩ ᱥᱚᱵ ᱥᱚᱢᱚᱭ ᱰᱷᱮᱨ ᱧᱚᱜ ᱥᱩᱱᱩᱢ ᱨᱮ ᱵᱷᱟᱡᱟ ᱠᱚᱯᱮ, ᱛᱟᱦᱞᱮ ᱠᱷᱟᱱ ᱫᱚ ᱡᱟᱦᱟᱸ ᱥᱩᱱᱩᱢ ᱵᱟᱹᱲᱛᱤᱜᱼᱟ ᱚᱱᱟ ᱨᱮᱜᱮ ᱦᱟᱹᱠᱩᱢ ᱩᱛᱩ ᱫᱟᱲᱮᱭᱟᱠᱚᱣᱟ᱾ ᱱᱤᱛᱚᱜ ᱯᱷᱚᱲᱚᱱ ᱮᱢ ᱦᱩᱭᱩᱜᱼᱟ᱾ ᱯᱷᱚᱲᱚᱱ ᱮᱢ ᱞᱟᱹᱜᱤᱫ ᱱᱚᱰᱮ ᱮᱢ ᱦᱩᱭᱩᱜ ᱠᱟᱱᱟ ᱨᱚᱦᱚᱲ ᱢᱟᱹᱨᱤᱪ ᱟᱨ ᱠᱟᱞᱳ ᱡᱤᱨᱟᱹ᱾ ᱠᱟᱞᱳ ᱡᱤᱨᱟᱹ ᱛᱮ ᱦᱟᱹᱠᱩ ᱨᱮᱱᱟᱜ ᱥᱚᱣᱟᱫ ᱢᱚᱥᱛ ᱦᱩᱭᱩᱜ ᱜᱮᱭᱟ᱾ ᱛᱚ ᱦᱟᱹᱠᱩ ᱡᱚᱠᱷᱚᱱ ᱯᱮ ᱩᱛᱩ ᱠᱚᱣᱟ, ᱠᱟᱞᱳ ᱡᱤᱨᱟᱹ ᱯᱮ ᱤᱭᱩᱡᱟ᱾ ᱮᱨᱯᱚᱨ ᱮᱢ ᱦᱩᱭᱩᱜ ᱠᱟᱱᱟ ᱵᱮᱨᱮᱞ ᱢᱟᱹᱨᱤᱪ, ᱛᱟᱨᱯᱚᱨ ᱮᱢ ᱦᱩᱭᱩᱜᱼᱟ ᱯᱮᱸᱭᱟᱡᱽ᱾ ᱡᱟᱦᱟᱸ ᱯᱷᱚᱲᱚᱱᱮᱢ ᱮᱢᱟ, ᱚᱱᱟ ᱫᱚᱢᱮ ᱡᱮᱱᱚ ᱟᱞᱚ ᱨᱚᱸᱜᱚᱜ ᱢᱟ᱾ ᱚᱱᱟ ᱡᱩᱫᱤ ᱫᱚᱢᱮ ᱨᱚᱸᱜᱚᱜᱼᱟ, ᱛᱟᱦᱞᱮ ᱠᱷᱟᱱ ᱫᱚ ᱩᱛᱩ ᱦᱮᱣᱮᱨ ᱜᱮ ᱵᱩᱡᱷᱟᱹᱜᱼᱟ᱾ ᱱᱤᱛᱚᱜ ᱱᱚᱣᱟ ᱵᱮᱥ ᱴᱷᱤᱠ ᱜᱷᱟᱱᱴᱟ ᱢᱮᱥᱟ ᱦᱩᱭᱩᱜᱼᱟ᱾ ᱮᱵᱟᱨ ᱠᱟᱹᱴᱤᱡ ᱠᱟᱹᱴᱤᱡ ᱤᱥᱤᱱ ᱧᱚᱜ ᱞᱮᱱᱠᱷᱟᱱ ᱱᱤᱛᱚᱜ ᱮᱢ ᱦᱩᱭᱩᱜᱼᱟ ᱟᱫᱟ ᱨᱚᱥᱩᱱ ᱜᱩᱸᱰᱟᱹ᱾ ᱟᱫᱟ ᱨᱚᱥᱩᱱ ᱮᱢ ᱠᱟᱛᱮ ᱱᱚᱣᱟ ᱵᱮᱥ ᱴᱷᱤᱠ ᱜᱷᱟᱱᱴᱟ ᱢᱮᱥᱟ ᱦᱩᱭᱩᱜᱼᱟ᱾ ᱱᱤᱛᱚᱜ ᱮᱢ ᱦᱩᱭᱩᱜᱼᱟ ᱯᱮᱸᱭᱟᱡᱽ ᱜᱩᱸᱰᱟᱹ᱾ ᱱᱚᱣᱟ ᱦᱚᱸ ᱵᱮᱥ ᱴᱷᱤᱠ ᱜᱷᱟᱱᱴᱟ ᱢᱮᱥᱟ ᱦᱩᱭᱩᱜᱼᱟ᱾ ᱯᱮᱸᱭᱟᱡᱽ ᱜᱩᱸᱰᱟᱹ ᱯᱚᱨ ᱱᱤᱛᱚᱜ ᱮᱢ ᱦᱩᱭᱩᱜᱼᱟ ᱵᱩᱞᱩᱝ᱾ ᱵᱩᱞᱩᱝ ᱮᱢ ᱠᱟᱛᱮ ᱱᱤᱛᱚᱜ ᱟᱨᱦᱚᱸ ᱵᱮᱥ ᱴᱷᱤᱠ ᱜᱷᱟᱱᱴᱟ ᱦᱩᱭᱩᱜᱼᱟ᱾ ᱥᱤᱵᱤᱞ ᱥᱤᱵᱤᱞ ᱩᱛᱩ ᱵᱮᱱᱟᱣ ᱨᱮᱱᱟᱜ ᱥᱤᱠᱨᱮᱴ ᱦᱩᱭᱩᱜ ᱠᱟᱱᱟ ᱢᱚᱥᱞᱟ ᱵᱮᱥ ᱴᱷᱤᱠ ᱠᱚଷᱟ ᱦᱩᱭᱩᱜᱼᱟ᱾ ᱟᱹᱰᱤ ᱜᱷᱟᱹᱲᱤᱡ ᱴᱟᱭᱤᱢ ᱮᱢ ᱠᱟᱛᱮ ᱵᱮᱥ ᱴᱷᱤᱠ ᱛᱤᱱᱟᱹᱜ ᱮᱢ ᱠᱚষᱟᱭᱟ, ᱩᱱᱟᱹᱜ ᱜᱮ ᱩᱛᱩ ᱥᱤᱵᱤᱞᱚᱜ ᱛᱟᱢᱟ᱾ ᱱᱤᱛᱚᱜ ᱯᱮᱸᱭᱟᱡᱽ, ᱟᱫᱟ, ᱨᱚᱥᱩᱱ ᱵᱮᱥ ᱴᱷᱤᱠ ᱠᱚষᱟ ᱦᱩᱭ ᱠᱟᱱᱟ᱾ ᱮᱨᱯᱚᱨ ᱮᱢ ᱦᱩᱭᱩᱜᱼᱟ ᱱᱤᱛᱚᱜ ᱢᱚᱥᱞᱟ᱾ ᱥᱟᱥᱟᱝ ᱜᱩᱸᱰᱟᱹ, ᱢᱟᱹᱨᱤᱪ ᱜᱩᱸᱰᱟᱹ, ᱡᱤᱨᱮ ᱜᱩᱸᱰᱟᱹ, ᱫᱷᱟᱹᱱᱤᱭᱟᱹ ᱜᱩᱸᱰᱟᱹ ᱡᱚᱛᱚ ᱢᱤᱫ ᱢᱤᱫ ᱛᱮ ᱮᱢ ᱦᱩᱭᱩᱜᱼᱟ ᱟᱨ ᱛᱟᱨᱯᱚᱨᱮ ᱵᱮᱥ ᱴᱷᱤᱠ ᱜᱷᱟᱱᱴᱟ ᱦᱩᱭᱩᱜᱼᱟ᱾ ᱵᱮᱥ ᱴᱷᱤᱠ ᱱᱚᱣᱟ ᱦᱚᱸ ᱠᱚষᱟ ᱦᱩᱭᱩᱜᱼᱟ᱾ ᱜᱩᱸᱰᱟᱹ ᱢᱚᱥᱞᱟ ᱠᱚ ᱮᱢ ᱯᱚᱨ ᱱᱤᱛᱚᱜ ᱵᱮᱥ ᱴᱷᱤᱠ ᱜᱷᱟᱱᱴᱟ ᱦᱩᱭᱩᱜᱼᱟ᱾ ᱞᱟᱛᱟᱨ ᱠᱟᱹᱴᱤᱡ ᱞᱟᱴᱷᱟ ᱧᱚᱜ ᱞᱮᱱᱠᱷᱟᱱ ᱱᱟᱥᱮ ᱱᱟᱥᱮ ᱫᱟᱜ ᱮᱢ ᱦᱩᱭᱩᱜᱼᱟ᱾ ᱮᱢ ᱠᱟᱛᱮ ᱟᱨᱦᱚᱸ ᱵᱮᱥ ᱴᱷᱤᱠ ᱠᱚষᱟᱣ ᱦᱩᱭᱩᱜᱼᱟ, ᱱᱚᱝᱠᱟ ᱜᱷᱟᱱᱴᱟ ᱦᱩᱭᱩᱜᱼᱟ᱾ ᱠᱚᱢ ᱧᱚᱜ ᱡᱟᱦᱟᱸ ᱫᱟᱜ ᱫᱩᱞ ᱦᱩᱭ ᱞᱮᱱᱟ, ᱚᱱᱟ ᱫᱟᱜ ᱟᱸᱡᱮᱫ ᱮᱱᱟ᱾ ᱮᱵᱟᱨ ᱱᱤᱛᱚᱜ ᱮᱢ ᱦᱩᱭᱩᱜ ᱠᱟᱱᱟ ᱴᱚᱢᱟᱴᱳ ᱜᱩᱸᱰᱟᱹ᱾ ᱴᱚᱢᱟᱴᱳ ᱯᱤᱭᱩᱨᱤ ᱮᱢ ᱠᱟᱛᱮ ᱱᱚᱣᱟ ᱦᱚᱸ ᱵᱮᱥ ᱴᱷᱤᱠ ᱠᱚষᱟᱣ ᱦᱩᱭᱩᱜᱼᱟ ᱟᱨ ᱠᱟᱹᱴᱤᱡ᱾ ᱩᱛᱩ ᱨᱮ ᱞᱮᱯᱷᱮᱡ ᱞᱮᱯᱷᱮᱡ ᱜᱨᱮᱵᱷᱤ ᱧᱟᱢ ᱞᱟᱹᱜᱤᱫ ᱛᱮ ᱴᱚᱢᱟᱴᱳ ᱟᱨ ᱯᱮᱸᱭᱟᱡᱽ ᱚᱵᱚᱥᱥᱳᱭ ᱯᱤᱭᱩᱨᱤ ᱠᱟᱛᱮ ᱢᱮᱥᱟ ᱦᱩᱭᱩᱜᱼᱟ᱾ ᱜᱮᱫ ᱠᱟᱛᱮ ᱢᱮᱥᱟ ᱞᱮᱠᱷᱟᱱ ᱴᱟᱭᱩᱞ ᱴᱟᱭᱩᱞ ᱨᱟᱥᱮᱜᱼᱟ, ᱜᱨᱮᱵᱷᱤᱴᱟ ᱵᱮᱥ ᱴᱷᱤᱠ ᱵᱟᱝ ᱧᱟᱢᱚᱜᱼᱟ᱾ ᱯᱟᱨᱯᱷᱮᱠᱴ ᱜᱨᱮᱵᱷᱤ ᱧᱟᱢ ᱞᱟᱹᱜᱤᱫ ᱯᱮᱸᱭᱟᱡᱽ ᱟᱨ ᱴᱚᱢᱟᱴᱳ ᱚᱵᱚᱥᱥᱳᱭ ᱜᱩᱸᱰᱟᱹ ᱦᱩᱭᱩᱜᱼᱟ, ᱡᱮᱢᱚᱱ ᱟᱫᱟ ᱨᱟᱹᱥᱩᱱ ᱵᱚᱱ ᱨᱤᱫ ᱜᱩᱸᱰᱟᱹᱭ ᱜᱮᱭᱟ᱾ ᱠᱚষᱟᱣ ᱠᱚষᱟᱣ ᱛᱮᱜᱮ ᱱᱚᱣᱟ ᱤᱥᱤᱱ ᱦᱩᱭᱩᱜᱼᱟ᱾ ᱱᱚᱝᱠᱟ ᱤᱥᱤᱱ ᱤᱫᱤᱜᱼᱟ᱾ ᱤᱥᱤᱱ ᱤᱫᱤ ᱞᱮᱱᱠᱷᱟᱱ ᱱᱤᱛᱚᱜ ᱠᱟᱞᱟᱨ ᱦᱚᱸ ᱵᱮᱥ ᱴᱷᱤᱠ ᱧᱮᱞ ᱤᱫᱤᱜᱼᱟ᱾ ᱱᱚᱜᱼᱚᱭ ᱪᱮᱫ ᱥᱩᱱᱫᱚᱨ ᱠᱟᱞᱟᱨ ᱧᱮᱞᱚᱜ ᱠᱟᱱᱟ᱾ ᱱᱤᱛᱚᱜ ᱫᱚ ᱟᱫᱚ ᱛᱮᱱ ᱦᱩᱭᱩᱜᱼᱟ᱾ 2-3 ᱢᱤᱱᱤᱴ ᱱᱚᱝᱠᱟ ᱛᱮᱱ ᱠᱟᱛᱮ ᱫᱚᱦᱚ ᱦᱩᱭᱩᱜᱼᱟ᱾ ᱮᱨᱯᱚᱨ ᱰᱷᱟᱠᱚᱱ ᱚᱴᱟᱜ ᱠᱟᱛᱮ ᱟᱨᱦᱚᱸ ᱵᱮᱥ ᱴᱷᱤᱠ ᱠᱚষᱟ ᱦᱩᱭᱩᱜᱼᱟ ᱢᱚᱥᱞᱟᱴᱟ᱾ ᱜᱷᱟᱱᱴᱟ ᱜᱷᱟᱱᱴᱟ ᱛᱮ ᱧᱮᱞᱟᱯᱮ ᱞᱟᱛᱟᱨ ᱡᱚᱠᱷᱚᱱ ᱵᱟᱝ ᱡᱤᱞᱟᱹᱫᱚᱜ ᱠᱟᱱᱟ, ᱱᱚᱝᱠᱟ ᱵᱮᱥ ᱴᱷᱤᱠ ᱪᱷᱟᱲᱟᱜ ᱠᱟᱱᱟ, ᱛᱟᱦᱞᱮ ᱢᱚᱱᱮ ᱢᱮ ᱡᱮ ᱢᱚᱥᱞᱟᱴᱟ ᱵᱮᱥ ᱴᱷᱤᱠ ᱯᱟᱨᱯᱷᱮᱠᱴ ᱤᱥᱤᱱ ᱟᱠᱟᱱᱟ᱾ ᱱᱤᱛᱚᱜ ᱫᱚ ᱫᱟᱜ ᱫᱩᱞ ᱮᱢ ᱜᱟᱱᱚᱜᱼᱟ᱾ ᱱᱤᱛᱚᱜ ᱫᱚ ᱟᱫᱚ ᱫᱟᱜ ᱫᱩᱞ ᱦᱩᱭᱩᱜᱼᱟ᱾ ᱫᱚᱢᱮ ᱰᱷᱮᱨ ᱦᱚᱸ ᱵᱟᱝ ᱟᱨ ᱫᱚᱢᱮ ᱠᱚᱢ ᱦᱚᱸ ᱵᱟᱝ᱾ ᱫᱚᱢᱮ ᱰᱷᱮᱨ ᱫᱩᱞ ᱞᱮᱱᱠᱷᱟᱱ ᱴᱟᱭᱩᱞ ᱴᱟᱭᱩᱞ ᱨᱟᱥᱮᱜᱼᱟ, ᱜᱨᱮᱵᱷᱤᱴᱟ ᱵᱟᱝ ᱧᱟᱢᱚᱜᱼᱟ᱾ ᱛᱚ ᱚᱱᱠᱟ ᱢᱤᱰᱤᱭᱟᱢ ᱚᱞᱯᱚ ᱧᱚᱜ ᱫᱟᱜ ᱮᱢ ᱦᱩᱭᱱᱟ᱾ ᱛᱚ ᱱᱤᱛᱚᱜ ᱱᱚᱣᱟ ᱫᱟᱜ ᱵᱮᱥ ᱴᱷᱤᱠ ᱦᱮᱰᱮᱡ ᱦᱚᱪᱚ ᱦᱩᱭᱩᱜᱼᱟ᱾ ᱱᱚᱜᱼᱚᱭ ᱱᱚᱝᱠᱟ ᱵᱟᱠᱟᱲ ᱵᱟᱠᱟᱲ ᱡᱚᱠᱷᱚᱱ ᱫᱟᱜ ᱦᱮᱰᱮᱡᱚᱜᱼᱟ, ᱱᱤᱛᱚᱜ ᱮᱢ ᱦᱩᱭᱩᱜᱼᱟ ᱦᱟᱹᱠᱩ᱾ ᱦᱟᱹᱠᱩ ᱠᱷᱟᱸᱡᱚ ᱯᱚᱨ ᱟᱫᱚ ᱵᱮᱥᱤ ᱜᱷᱟᱹᱲᱤᱡ ᱫᱚ ᱵᱟᱵᱚᱱ ᱤᱥᱤᱱ ᱦᱚᱪᱚᱭᱟ, ᱠᱟᱨᱚᱱ ᱜᱨᱮᱵᱷᱤ ᱦᱚᱸ ᱤᱥᱤᱱ ᱟᱠᱟᱱᱟ ᱟᱨ ᱱᱩᱠᱩ ᱦᱟᱹᱠᱩ ᱦᱚᱸᱠᱚ ᱵᱷᱟᱡᱟ ᱠᱟᱛᱮ ᱠᱚ ᱤᱥᱤᱱ ᱞᱮᱱ ᱛᱟᱦᱮᱸᱫ᱾ ᱛᱚ ᱨᱟᱥᱮᱴᱟᱜ ᱠᱟᱹᱴᱤᱡ ᱠᱚᱢ ᱧᱚᱜ ᱦᱚᱪᱚ ᱦᱩᱭᱩᱜᱼᱟ, ᱠᱟᱹᱴᱤᱡ ᱜᱷᱚᱱᱚ ᱧᱮᱞᱚᱜ ᱢᱟ, ᱞᱮᱯᱷᱮᱡ ᱥᱟᱺᱦᱤᱡ, ᱜᱨᱮᱵᱷᱤ ᱥᱟᱺᱦᱤᱡ᱾ ᱛᱚ ᱚᱱᱠᱟ ᱠᱷᱟᱱ ᱜᱮ ᱦᱟᱹᱠᱩ ᱩᱛᱩ ᱤᱥᱤᱱ ᱮᱱᱟ᱾ ᱠᱟᱹᱴᱤᱡ ᱵᱚᱱ ᱛᱮᱱ ᱧᱚᱜᱟ ᱟᱨ ᱵᱚᱱ ᱤᱥᱤᱱᱟ᱾ ᱰᱷᱟᱠᱚᱱ ᱚᱴᱟᱜ ᱯᱚᱨ ᱡᱚᱠᱷᱚᱱ ᱦᱟᱹᱠᱩ ᱩᱛᱩ ᱰᱟᱹᱴᱤᱭᱟᱹ ᱨᱮᱢ ᱞᱩᱭᱟ, ᱚᱱᱟ ᱫᱚ ᱱᱚᱝᱠᱟ ᱧᱮᱞᱚᱜᱼᱟ᱾ ᱧᱮᱞ ᱯᱮ ᱥᱩᱫᱷᱩ ᱠᱟᱞᱟᱨ ᱴᱟᱜ ᱪᱮᱫ ᱞᱮᱠᱟ ᱧᱮᱞᱚᱜ ᱠᱟᱱᱟ, ᱛᱤᱱᱟᱹᱜ ᱥᱩᱱᱫᱚᱨ ᱥᱤᱵᱤᱞ ᱜᱮ᱾ ᱱᱚᱣᱟ ᱴᱚᱢᱟᱴᱳ, ᱯᱮᱸᱭᱟᱡᱽ ᱟᱨ ᱥᱚᱥᱟ ᱛᱮ ᱜᱟᱨᱱᱤᱥᱤᱝ ᱦᱩᱭ ᱠᱟᱱᱟ᱾ ᱟᱪᱪᱷᱟ, ᱥᱚᱥᱟ ᱫᱚ ᱟᱵᱚ ᱥᱟᱱᱛᱟᱲ ᱛᱮ ᱪᱮᱫ ᱠᱚ ᱞᱟᱹᱭᱟ? ᱵᱟᱰᱟᱭ ᱠᱷᱟᱱ ᱫᱚᱯᱮ ᱞᱟᱛᱟᱨ ᱨᱮ ᱠᱚᱢᱮᱱᱴ ᱠᱟᱛᱮ ᱡᱟᱱᱟᱣ ᱯᱮ, ᱟᱨ ᱡᱩᱫᱤ ᱵᱟᱯᱮ ᱵᱟᱰᱟᱭ ᱠᱷᱟᱱ ᱯᱚᱨᱮᱨ ᱵᱷᱤᱰᱤᱭᱳ ᱨᱤᱧ ᱞᱟᱹᱭᱟ ᱱᱟᱦᱟᱜ᱾ ᱧᱮᱞ ᱛᱟᱵᱚᱱ ᱯᱮ᱾ ᱢᱟ ᱮᱱᱠᱷᱟᱱ ᱡᱚᱦᱟᱨ᱾